ᱡᱚᱦᱟᱨ, ᱱᱤᱛᱚᱜ ᱫᱚᱯᱮ ᱟᱸᱡᱚᱢᱮᱫ ᱠᱟᱱᱟ ᱫᱤᱥᱚᱢ ᱠᱷᱚᱵᱚᱨ ᱠᱷᱚᱱ ᱡᱷᱟᱲᱠᱷᱚᱸᱰ ᱨᱮᱭᱟᱜ ᱠᱷᱚᱵᱚᱨ᱾ ᱡᱷᱟᱲᱠᱷᱚᱸᱰ ᱨᱮᱭᱟᱜ ᱡᱚᱛᱚ ᱠᱷᱚᱱ ᱞᱟᱹᱴᱩ ᱠᱷᱚᱵᱚᱨ ᱦᱩᱭᱩᱜᱚᱜ ᱠᱟᱱᱟ ᱫᱷᱟᱱᱵᱟᱫᱽ ᱠᱷᱚᱱ᱾ ᱫᱷᱟᱱᱵᱟᱫᱽ ᱨᱮ ᱵᱟᱡᱟᱨ ᱡᱟᱦᱟᱸ ᱥᱚᱢᱤᱛᱤ ᱢᱮᱱᱟᱜᱼᱟ, ᱡᱟᱦᱟᱸ ᱫᱷᱟᱱᱵᱟᱫᱽ ᱵᱟᱡᱟᱨ ᱥᱚᱢᱤᱛᱤ ᱠᱷᱚᱱ ᱠᱷᱚᱵᱚᱨ ᱠᱚ ᱧᱟᱢ ᱠᱮᱫᱟ ᱢᱤᱫᱴᱮᱱ ᱜᱳᱰᱟᱣᱩᱱ ᱨᱮ ᱪᱟᱣᱞᱮ ᱨᱮᱭᱟᱜ ᱜᱷᱚᱴᱟᱞᱟ ᱪᱟᱞᱟᱜ ᱠᱟᱱᱟ᱾ ᱟᱨ ᱚᱱᱠᱟ ᱞᱮᱠᱟᱛᱮ ᱡᱟᱦᱟᱸ ᱫᱚ ᱫᱷᱟᱱᱵᱟᱫᱽ ᱨᱮᱭᱟᱜ ᱡᱟᱦᱟᱸ ᱡᱷᱚᱨᱤᱭᱟ ᱯᱩᱞᱤᱥ ᱥᱴᱮᱥᱚᱱ ᱨᱮᱱ ᱯᱩᱞᱤᱥ ᱠᱚ ᱵᱟᱰᱟᱭ ᱦᱚᱪᱚ ᱠᱮᱫ ᱠᱚ ᱠᱷᱟᱱ ᱚᱱᱟ ᱡᱷᱚᱨᱤᱭᱟ ᱯᱩᱞᱤᱥ ᱨᱮ ᱠᱚ ᱪᱟᱞᱟᱣ ᱮᱱᱟ ᱚᱱᱟ ᱜᱳᱰᱟᱣᱩᱱ ᱨᱮ᱾ ᱚᱱᱟ ᱜᱳᱰᱟᱣᱩᱱ ᱨᱮ ᱢᱤᱫᱴᱮᱱ ᱵᱚᱥᱛᱟ, ᱪᱟᱣᱞᱮ ᱨᱮᱭᱟᱜ ᱵᱚᱥᱛᱟ ᱠᱚ ᱚᱪᱚᱜ ᱠᱮᱫ ᱠᱷᱟᱱ ᱜᱮ ᱧᱮᱞ ᱧᱟᱢ ᱠᱮᱫᱟ ᱠᱚ ᱢᱤᱫᱴᱮᱱ ᱯᱟᱹᱣᱨᱟᱹ ᱨᱮᱭᱟᱜ ᱠᱟᱨᱴᱩᱱ᱾ ᱚᱱᱟ ᱠᱟᱨᱴᱩᱱ ᱠᱚ ᱞᱟᱲᱟ ᱠᱟᱛᱮ ᱠᱚ ᱧᱮᱞ ᱠᱮᱫ ᱠᱷᱟᱱ ᱧᱮᱞ ᱧᱟᱢ ᱠᱮᱫᱟ ᱠᱚ ᱚᱱᱟᱨᱮ ᱵᱤᱫᱮᱥᱤ ᱯᱟᱹᱣᱨᱟᱹ᱾ ᱚᱱᱟ ᱥᱚᱸᱜᱮ ᱛᱮ ᱟᱨᱦᱚᱸ ᱱᱟᱥᱮᱭᱟᱜ ᱠᱚ ᱞᱟᱦᱟ ᱧᱚᱜ ᱮᱱ ᱠᱷᱟᱱ ᱮᱴᱟᱜ ᱮᱴᱟᱜ ᱵᱚᱥᱛᱟ ᱨᱮ, ᱟᱨᱦᱚᱸ ᱵᱚᱥᱛᱟ ᱵᱷᱤᱛᱨᱤ ᱨᱮ ᱫᱮᱥᱤ, ᱵᱤᱫᱮᱥᱤ, ᱞᱳᱠᱟᱞ ᱟᱭᱢᱟ ᱞᱮᱠᱟᱱᱟᱜ ᱯᱟᱹᱣᱨᱟᱹ ᱧᱟᱢ ᱮᱱᱟ᱾ ᱛᱚ ᱱᱚᱝᱠᱟ ᱞᱮᱠᱟᱛᱮ ᱡᱟᱦᱟᱸ ᱫᱚ ᱫᱷᱟᱱᱵᱟᱫᱽ ᱵᱟᱡᱟᱨ ᱨᱮ, ᱡᱟᱦᱟᱸ ᱫᱚ ᱵᱟᱡᱟᱨ ᱥᱚᱢᱤᱛᱤ ᱨᱮ, ᱚᱸᱰᱮ ᱫᱚ ᱯᱟᱹᱣᱨᱟᱹ ᱨᱮᱭᱟᱜ ᱟᱰᱰᱟ ᱵᱮᱱᱟᱜ ᱠᱟᱱᱟ, ᱱᱚᱣᱟ ᱢᱮᱱᱛᱮ ᱠᱚ ᱢᱮᱱ ᱠᱮᱫᱟ ᱚᱸᱰᱮᱱ ᱠᱚ ᱫᱷᱟᱱᱵᱟᱫᱽ ᱵᱟᱡᱟᱨ ᱥᱚᱢᱤᱛᱤ ᱦᱚᱸ, ᱥᱚᱸᱜᱮ ᱛᱮ ᱡᱷᱚᱨᱤᱭᱟ ᱯᱩᱞᱤᱥ ᱥᱴᱮᱥᱚᱱ ᱨᱮᱱ ᱯᱩᱞᱤᱥ ᱠᱚᱦᱚᱸ᱾ ᱡᱟᱢᱥᱮᱫᱽᱯᱩᱨ ᱠᱷᱚᱱ ᱟᱨᱦᱚᱸ ᱢᱤᱫᱴᱟᱝ ᱞᱟᱹᱴᱩ ᱠᱷᱚᱵᱚᱨ, ᱡᱟᱦᱟᱸ ᱫᱚ ᱡᱟᱢᱥᱮᱫᱽᱯᱩᱨ ᱨᱮ ᱱᱚᱠᱞᱤ ᱴᱟᱠᱟ ᱧᱟᱢ ᱟᱠᱟᱱᱟ, ᱡᱟᱹᱞᱤ ᱴᱟᱠᱟ ᱧᱟᱢ ᱟᱠᱟᱱᱟ᱾ ᱟᱨ ᱱᱚᱣᱟ ᱡᱟᱹᱞᱤ ᱴᱟᱠᱟ ᱠᱩᱲᱤᱭᱟᱜ ᱛᱤ ᱛᱮ, ᱟᱭᱳ ᱦᱚᱲᱟᱜ ᱛᱤ ᱛᱮ, ᱜᱚᱜᱚ ᱦᱚᱲᱟᱜ ᱠᱚᱣᱟᱜ ᱛᱤ ᱛᱮᱠᱚ ᱯᱟᱥᱱᱟᱣᱮᱫ ᱠᱟᱱᱟ᱾ ᱱᱩᱠᱩ ᱠᱚ ᱵᱟᱡᱟᱨ ᱨᱮᱠᱚ ᱟᱲᱟᱜ ᱟᱠᱟᱫ ᱠᱚᱣᱟ, ᱱᱩᱠᱩ ᱠᱚ ᱫᱟᱨᱟᱭ ᱛᱮ ᱱᱚᱣᱟ ᱡᱟᱹᱞᱤ ᱴᱟᱠᱟ, ᱱᱚᱠᱞᱤ ᱴᱟᱠᱟ ᱯᱟᱥᱱᱟᱣᱚᱜ ᱠᱟᱱᱟ᱾ ᱱᱚᱣᱟ ᱢᱤᱫᱴᱟᱝ ᱢᱟᱨᱟᱝ ᱠᱷᱚᱵᱚᱨ ᱛᱟᱦᱮᱸ ᱠᱟᱱᱟ ᱡᱟᱢᱥᱮᱫᱽᱯᱩᱨ ᱥᱮᱫ ᱠᱷᱚᱡ᱾ ᱟᱨᱦᱚᱸ ᱢᱤᱫᱴᱟᱝ ᱞᱟᱹᱴᱩᱣᱟᱜ ᱠᱷᱚᱵᱚᱨ ᱦᱩᱭᱩᱜ ᱠᱟᱱᱟ ᱡᱷᱟᱲᱠᱷᱚᱸᱰ ᱨᱮᱭᱟᱜ, ᱡᱟᱦᱟᱸ ᱫᱚ 3 ᱫᱤᱱ ᱨᱮᱱ ᱜᱤᱫᱽᱨᱟᱹ, ᱢᱤᱫᱴᱮᱱ ᱠᱚᱲᱟ ᱜᱤᱫᱽᱨᱟᱹ, 3 ᱫᱤᱱ ᱨᱮᱱ ᱢᱤᱫᱴᱮᱱ ᱠᱚᱲᱟ ᱜᱤᱫᱽᱨᱟᱹ ᱟᱹᱠᱷᱨᱤᱧ ᱠᱮᱫᱮᱭᱟᱭ ᱨᱚᱛᱱᱤ ᱠᱩᱢᱟᱨᱤ᱾ ᱨᱚᱛᱱᱤ ᱠᱩᱢᱟᱨᱤ ᱟᱹᱠᱷᱨᱤᱧ ᱠᱮᱫᱮᱭᱟ 22,000 ᱴᱟᱠᱟ ᱛᱮ ᱱᱤᱠᱟᱛ ᱯᱟᱨᱵᱤᱱ ᱴᱷᱮᱱ᱾ ᱱᱤᱠᱟᱛ ᱯᱟᱨᱵᱤᱱ ᱵᱳᱢᱵᱟᱭ ᱨᱮᱱ ᱠᱟᱱᱟᱭ ᱟᱨ 36 ᱵᱚᱪᱷᱚᱨ ᱨᱮᱱ ᱵᱚᱭᱮᱥ ᱨᱮᱱ ᱠᱟᱱᱟᱭ᱾ ᱱᱩᱭ ᱱᱤᱠᱟᱛ ᱯᱟᱨᱵᱤᱱ 3 ᱫᱤᱱ ᱨᱮᱱ ᱠᱚᱲᱟ ᱜᱤᱫᱽᱨᱟᱹ ᱠᱤᱨᱤᱧ ᱠᱟᱛᱮ ᱡᱚᱠᱷᱚᱱ ᱨᱩᱣᱟᱹᱲᱚᱜ ᱠᱟᱱ ᱛᱟᱦᱮᱱᱟᱭ ᱵᱳᱢᱵᱟᱭ ᱛᱮ, ᱩᱱ ᱚᱠᱛᱚ ᱨᱮ ᱮᱭᱟᱨᱯᱳᱨᱴ ᱨᱮ ᱩᱱᱤ 3 ᱫᱤᱱ ᱨᱮᱱ ᱠᱚᱲᱟ ᱜᱤᱫᱽᱨᱟᱹ ᱧᱮᱞ ᱠᱟᱛᱮ ᱟᱹᱰᱤ ᱦᱟᱹᱥᱤ ᱠᱷᱩᱥᱤ ᱵᱩᱡᱷᱟᱹᱣᱮᱫ ᱠᱟᱱ ᱛᱟᱦᱮᱸᱜᱼᱟ᱾ ᱱᱤᱭᱟᱹ ᱚᱠᱛᱮ ᱨᱮᱜᱮ ᱩᱱᱤᱭᱟᱜ ᱱᱟᱥᱮᱭᱟᱜ ᱦᱟᱹᱥᱤ ᱠᱷᱩᱥᱤ, ᱴᱮᱱᱥᱮᱱ, ᱱᱚᱣᱟ ᱠᱚ ᱧᱮᱞ ᱠᱟᱛᱮ ᱠᱚ ᱵᱩᱡᱷᱟᱹᱣ ᱠᱮᱫ ᱠᱷᱟᱱ ᱮᱭᱟᱨᱯᱳᱨᱴ ᱨᱮᱱ ᱯᱩᱞᱤᱥ ᱠᱚ ᱩᱱᱤ ᱢᱤᱫ ᱵᱟᱨ ᱠᱟᱛᱷᱟ ᱠᱚ ᱠᱩᱞᱤ ᱠᱮᱫᱮᱭᱟ᱾ ᱱᱚᱣᱟ ᱠᱟᱛᱷᱟ ᱠᱩᱞᱤ ᱨᱮᱜᱮ ᱱᱤᱠᱟᱛ ᱯᱟᱨᱵᱤᱱᱟᱜ ᱵᱷᱤᱛᱨᱤ ᱠᱟᱛᱷᱟ ᱠᱚ ᱵᱟᱰᱟᱭ ᱠᱮᱜᱼᱟ ᱟᱨ ᱩᱱᱤ ᱜᱤᱫᱽᱨᱟᱹ ᱨᱮᱭᱟᱜ ᱠᱟᱛᱷᱟ ᱠᱚ ᱠᱩᱞᱤ ᱠᱮᱫᱮ ᱠᱷᱟᱱ ᱜᱮ ᱟᱨᱦᱚᱸ ᱴᱷᱤᱠ ᱴᱷᱟᱠ ᱠᱚ ᱵᱩᱡᱷᱟᱹᱣ ᱧᱟᱢ ᱠᱮᱫᱟ ᱱᱤᱠᱟᱛ ᱯᱟᱨᱵᱤᱱ ᱨᱮᱱ ᱟᱡ ᱨᱮᱱ ᱜᱤᱫᱽᱨᱟᱹ ᱫᱚᱭ ᱵᱟᱝ ᱠᱟᱱᱟ᱾ ᱤᱱᱟᱹᱠᱷᱟᱱ ᱢᱩᱪᱟᱹᱫ ᱨᱮᱠᱚ ᱵᱟᱰᱟᱭ ᱧᱟᱢ ᱠᱮᱫᱟ ᱱᱩᱭ ᱜᱤᱫᱽᱨᱟᱹ ᱫᱚ ᱴᱟᱠᱟ ᱛᱮ ᱠᱤᱨᱤᱧ ᱠᱟᱛᱮ ᱮ ᱤᱫᱤᱭᱮᱫᱮ ᱠᱟᱱᱟ ᱟᱨ ᱟᱡ ᱨᱮᱱ ᱜᱤᱫᱽᱨᱟᱹ ᱞᱮᱠᱟᱭ ᱟᱹᱥᱩᱞᱮᱭᱟ ᱢᱮᱱᱛᱮ᱾ ᱱᱚᱣᱟ ᱠᱟᱛᱷᱟ ᱠᱚ ᱵᱟᱰᱟᱭ ᱠᱮᱫ ᱥᱚᱸᱜᱮ ᱥᱚᱸᱜᱮ ᱛᱮᱜᱮ ᱮᱭᱟᱨᱯᱳᱨᱴ ᱨᱮᱱ police anti human trafficking unit ᱛᱷᱟᱱᱟ ᱨᱮᱠᱚ ᱠᱷᱚᱵᱚᱨᱟᱫ ᱠᱚᱣᱟ ᱟᱨ ᱚᱸᱰᱮ ᱜᱮ ᱜᱤᱫᱽᱨᱟᱹ ᱠᱚ ᱡᱚᱢᱟ ᱠᱟᱫᱮᱭᱟ ᱟᱨ ᱱᱤᱠᱟᱛ ᱯᱟᱨᱵᱤᱱ ᱫᱚ ᱦᱟᱴᱣᱟᱨ ᱥᱮᱱᱴᱨᱟᱞ ᱡᱮᱞ ᱨᱮᱠᱚ ᱠᱳᱞ ᱠᱟᱫᱮᱭᱟ᱾ ᱨᱟᱢᱜᱚᱲ ᱠᱷᱚᱱ ᱟᱨᱦᱚᱸ ᱢᱤᱫᱴᱟᱝ ᱞᱟᱹᱴᱩ ᱢᱟᱨᱟᱝ ᱠᱷᱚᱵᱚᱨ ᱦᱤᱡᱩᱜᱚᱜ ᱠᱟᱱᱟ, ᱡᱟᱦᱟᱸ ᱫᱚ ᱰᱤᱮᱥᱯᱤ ᱨᱮᱱ ᱵᱟᱹᱦᱩ ᱢᱤᱫᱴᱮᱱ ᱮᱯᱷᱟᱭᱟᱨ ᱠᱮᱫᱟᱭ᱾ ᱮᱯᱷᱟᱭᱟᱨ ᱠᱮᱫᱟᱭ ᱱᱚᱣᱟ ᱠᱟᱨᱚᱱ ᱛᱮ, ᱡᱟᱦᱟᱸ ᱫᱚ ᱚᱲᱟᱜ ᱨᱮᱭᱟᱜ ᱡᱷᱟᱜᱽᱲᱟ, ᱰᱤᱮᱥᱯᱤ ᱟᱜ ᱚᱲᱟᱜ ᱨᱮᱭᱟᱜ ᱡᱷᱟᱜᱽᱲᱟ, ᱟᱹᱠᱤᱱᱟᱜ ᱡᱷᱟᱜᱽᱲᱟ, ᱚᱱᱟ ᱡᱷᱟᱜᱽᱲᱟ ᱛᱟᱞᱟᱨᱮ ᱰᱤᱮᱥᱯᱤ ᱢᱮᱱ ᱠᱮᱜᱼᱟ ᱵᱟᱝᱢᱟ ᱟᱡ ᱵᱟᱹᱦᱩ ᱡᱤᱣᱤ ᱦᱚᱸ ᱡᱤᱣᱤ ᱱᱟᱥᱟᱣ ᱛᱟᱭᱟ, ᱜᱚᱡ ᱩᱛᱟᱹᱨᱮᱭᱟᱭ᱾ ᱱᱚᱣᱟ ᱪᱮᱛᱟᱱ ᱨᱮ ᱨᱟᱸᱜᱟᱣ ᱠᱟᱛᱮ ᱜᱮ ᱰᱤᱮᱥᱯᱤ ᱨᱮᱱ ᱵᱟᱹᱦᱩ ᱫᱚ ᱰᱤᱮᱥᱯᱤ ᱪᱮᱛᱟᱱ ᱨᱮ ᱮᱯᱷᱟᱭᱟᱨ ᱠᱮᱫᱟᱭ᱾ ᱞᱟᱛᱮᱦᱟᱨ ᱨᱮ ᱟᱨᱦᱚᱸ ᱞᱟᱹᱴᱩ ᱠᱷᱚᱵᱚᱨ ᱦᱩᱭᱩᱜᱚᱜ ᱠᱟᱱᱟ, ᱡᱟᱦᱟᱸ ᱫᱚ ᱱᱤᱨᱢᱚᱞ ᱳᱨᱟᱸᱣ, ᱱᱤᱨᱢᱚᱞ ᱳᱨᱟᱸᱣ ᱡᱟᱦᱟᱸ ᱫᱚ ᱵᱷᱟᱠᱯᱟ ᱢᱟᱣᱵᱟᱫᱤ ᱨᱮᱱ ᱱᱮᱛᱟ, ᱱᱩᱭ ᱱᱤᱨᱢᱚᱞ ᱳᱨᱟᱸᱣ ᱢᱟᱣᱵᱟᱫᱤ ᱨᱮᱱ ᱱᱮᱛᱟ, ᱡᱟᱦᱟᱸ ᱫᱚ ᱞᱟᱛᱮᱦᱟᱨ ᱟᱨ ᱜᱩᱢᱞᱟ ᱱᱚᱣᱟ ᱡᱮᱞᱟ ᱨᱮ ᱢᱚᱬᱮ ᱜᱚᱴᱟᱝ ᱠᱮᱥ ᱢᱮᱱᱟᱜ ᱛᱟᱭᱟ᱾ ᱟᱨ ᱱᱩᱭ ᱫᱚ ᱱᱤᱛᱚᱜ ᱮᱨᱮᱥᱴ ᱠᱟᱛᱮ ᱠᱚ ᱥᱟᱵ ᱟᱠᱟᱫᱮᱭᱟ ᱟᱨ ᱡᱮᱞ ᱠᱷᱟᱱᱟ ᱨᱮ ᱢᱮᱱᱟᱭᱟ᱾ ᱟᱨ ᱥᱚᱸᱜᱮ ᱛᱮ ᱯᱩᱞᱤᱥ ᱠᱚ ᱧᱟᱢ ᱟᱠᱟᱫᱼᱟ ᱡᱮ ᱯᱩᱞᱤᱥᱟᱜ ᱴᱷᱮᱡ ᱠᱷᱚᱱ ᱠᱚ ᱠᱩᱢᱵᱽᱲᱩ ᱞᱮᱫ ᱚᱱᱟ ᱢᱤᱫᱴᱟᱝ ᱨᱟᱭᱯᱷᱮᱞ, ᱟᱨᱦᱚᱸ ᱢᱤᱫᱴᱮᱱ ᱮᱴᱟᱜ ᱫᱮᱥᱤ ᱨᱟᱭᱯᱷᱮᱞ, ᱟᱨ ᱚᱱᱟ ᱥᱚᱸᱜᱮ ᱛᱮ ᱢᱚᱬᱮ ᱜᱚᱴᱟᱝ ᱜᱩᱞᱤ ᱠᱚ ᱧᱟᱢ ᱟᱠᱟᱫᱟ᱾ ᱱᱤᱛᱚᱜ ᱱᱤᱨᱢᱚᱞ ᱳᱨᱟᱸᱣ ᱡᱮᱞ ᱨᱮ ᱢᱮᱱᱟᱭᱟ᱾ ᱡᱟᱢᱥᱮᱫᱽᱯᱩᱨ ᱨᱮᱭᱟᱜ ᱜᱳᱵᱤᱱᱫᱚᱯᱩᱨ ᱛᱷᱟᱱᱟ ᱨᱮ 60 ᱵᱚᱨᱥᱚ ᱨᱮᱱ ᱢᱤᱫᱴᱮᱱ ᱦᱟᱲᱟᱢ ᱦᱚᱲᱟᱜ ᱜᱚᱡ ᱦᱚᱲᱢᱚ ᱧᱟᱢ ᱟᱠᱟᱱᱟ᱾ ᱩᱱᱤᱭᱟᱜ ᱦᱚᱲᱢᱚ ᱨᱮ ᱡᱟᱦᱟᱱᱟᱜ ᱪᱤᱱᱦᱟᱹᱯ ᱢᱟ ᱵᱟᱹᱱᱩᱜᱼᱟ, ᱢᱮᱱᱠᱷᱟᱱ ᱫᱷᱤᱨᱤ ᱛᱮᱠᱚ ᱠᱚᱴᱮᱡ ᱟᱠᱟᱫᱮᱭᱟ ᱵᱚᱦᱚᱜ ᱥᱮᱫ ᱨᱮ, ᱱᱚᱣᱟ ᱧᱮᱞ ᱴᱷᱤᱠᱚᱜᱚᱜ ᱠᱟᱱᱟ᱾ ᱟᱨ ᱩᱱᱤᱭᱟᱜ ᱥᱩᱨ ᱨᱮ ᱡᱟᱦᱟᱸ ᱢᱤᱫᱴᱮᱱ ᱜᱚᱜᱚ ᱦᱚᱲᱟᱜ ᱯᱷᱳᱴᱳ, ᱡᱟᱦᱟᱸ ᱫᱚ ᱵᱟᱨᱭᱟ ᱯᱷᱳᱴᱳ, ᱚᱱᱟ ᱪᱮᱛᱟᱱ ᱨᱮ ᱥᱤᱸᱫᱩᱨ ᱡᱚᱫ ᱠᱚ ᱢᱮᱱᱟᱜᱼᱟ᱾ ᱛᱚ ᱱᱚᱣᱟ ᱧᱮᱞᱛᱮ ᱵᱩᱡᱷᱟᱹᱜ ᱠᱟᱱᱟ, ᱥᱮ ᱟᱨᱦᱚᱸ ᱠᱤᱪᱷᱩ ᱜᱟᱱ ᱡᱤᱱᱤᱥ ᱧᱟᱢ ᱟᱠᱟᱱᱟ, ᱚᱱᱟ ᱠᱚ ᱧᱮᱞᱛᱮ ᱵᱩᱡᱷᱟᱹᱜ ᱠᱟᱱᱟ ᱡᱮ ᱱᱩᱭ ᱫᱚ ᱛᱚᱱᱛᱨᱚ ᱢᱚᱱᱛᱨᱚ ᱵᱤᱫᱽᱫᱟ ᱥᱮ ᱥᱤᱫᱽᱫᱷᱤ ᱞᱟᱹᱜᱤᱫ ᱥᱮ ᱵᱟᱝ ᱡᱟᱦᱟᱱᱟᱜ ᱱᱚᱝᱠᱟᱱ ᱛᱚᱱᱛᱨᱚ ᱵᱤᱫᱽᱫᱟ ᱱᱩᱭ ᱪᱮᱛᱟᱱ ᱨᱮ ᱯᱟᱲᱦᱟᱨ ᱦᱩᱭ ᱞᱮᱱᱟ, ᱚᱱᱟ ᱠᱷᱟᱹᱛᱤᱨ ᱛᱮᱜᱮ ᱱᱩᱭ ᱦᱟᱲᱟᱢ ᱦᱚᱲ ᱫᱚᱠᱚ ᱜᱚᱡ ᱟᱠᱟᱫᱮᱭᱟ᱾ ᱱᱤᱛᱚᱜ ᱱᱩᱭ ᱦᱟᱲᱟᱢ ᱪᱤᱱᱦᱟᱹᱣ ᱛᱮ ᱵᱟᱭ ᱧᱟᱢ ᱟᱠᱟᱱᱟ ᱟᱨ ᱱᱩᱭᱟᱜ ᱯᱳᱥᱴᱢᱚᱨᱴᱮᱢ ᱞᱟᱹᱜᱤᱫ ᱦᱚᱥᱯᱤᱴᱟᱞ ᱠᱚ ᱠᱳᱞ ᱟᱠᱟᱫᱼᱟ᱾ ᱟᱨ ᱱᱩᱭᱟᱜ ᱪᱤᱱᱦᱟᱹᱯ ᱞᱟᱹᱜᱤᱫ ᱪᱟᱯᱚᱞ ᱟᱨ ᱟᱝᱨᱚᱵ ᱠᱚᱜᱮ, ᱱᱤᱭᱟᱹ ᱠᱚᱜᱮ ᱢᱮᱱᱛᱮ ᱯᱩᱞᱤᱥ ᱠᱚ ᱢᱮᱱ ᱟᱠᱟᱫᱼᱟ ᱟᱨ ᱠᱚ ᱯᱟᱥᱱᱟᱣᱮᱫ ᱠᱟᱱᱟ ᱡᱮ ᱱᱩᱭ ᱨᱮᱱ ᱜᱟᱨᱡᱮᱱ ᱥᱮ ᱦᱚᱲ ᱠᱚ ᱚᱠᱚᱭ ᱠᱟᱱᱟ᱾ ᱨᱟᱸᱪᱤ ᱨᱮᱭᱟᱜ ᱟᱨᱦᱚᱸ ᱞᱟᱹᱴᱩ ᱢᱟᱨᱟᱝ ᱠᱷᱚᱵᱚᱨ, ᱡᱟᱦᱟᱸ ᱫᱚ ᱰᱩᱨᱟᱱᱰ ᱨᱮ ᱢᱮᱱᱟᱜ ᱥᱳᱱᱟ ᱫᱚᱠᱟᱱ᱾ ᱢᱚᱴᱟᱢᱩᱴᱤ 62 ᱞᱟᱠᱷ ᱠᱷᱚᱱ ᱦᱚᱸ ᱰᱷᱮᱨ ᱥᱳᱱᱟ ᱨᱮᱭᱟᱜ ᱥᱳᱱᱟ ᱠᱚ ᱠᱩᱢᱵᱽᱲᱩ ᱠᱮᱫᱟ ᱟᱨ ᱚᱱᱟ ᱠᱩᱢᱵᱽᱲᱩ ᱨᱮ ᱢᱚᱬᱮ ᱦᱚᱲ ᱠᱚ ᱥᱟᱵ ᱟᱠᱟᱱᱟ᱾